ᱦᱮᱸ, ᱱᱚᱣᱟ ᱵᱮᱥᱟ᱾ ᱤᱧ ᱫᱚ ᱤᱠᱟᱹ ᱠᱟᱹᱧ ᱢᱮ, ᱤᱧ ᱫᱚ ᱛᱤᱦᱤᱧ ᱩᱛᱟᱹᱨᱤᱧ ᱦᱮᱡ ᱟᱠᱟᱱᱟ ᱠᱩᱢᱵᱽᱲᱩ ᱫᱚ᱾ ᱤᱧ ᱦᱚᱸᱛᱚ ᱟᱫᱚ ᱠᱩᱢᱵᱽᱲᱩ ᱜᱤᱧ ᱦᱮᱡ ᱟᱠᱟᱱᱟ᱾ ᱠᱚᱲᱟ ᱦᱚᱯᱚᱱ ᱦᱩᱭ ᱠᱟᱛᱮ ᱠᱩᱢᱵᱽᱲᱩᱢ ᱦᱮᱡ ᱠᱟᱱ, ᱞᱟᱡᱟᱣ ᱵᱟᱢ ᱵᱩᱡᱷᱟᱹᱣᱮᱫ ᱠᱟᱱ? ᱟᱪᱪᱷᱟ, ᱟᱨ ᱟᱢ ᱪᱩᱨᱱᱤᱢ ᱦᱮᱡ ᱠᱟᱱ, ᱚᱱᱟ ᱫᱚ ᱞᱟᱡᱟᱣ ᱵᱟᱢ ᱵᱩᱡᱷᱟᱹᱣ ᱮᱫᱟ? ᱚᱸᱰᱮ ᱠᱷᱚᱱ ᱱᱤᱛᱚᱜ ᱜᱮ ᱧᱤᱨ ᱡᱚᱝ ᱢᱮ, ᱟᱨ ᱵᱟᱝᱠᱷᱟᱱ ᱱᱚᱣᱟ ᱚᱲᱟᱜ ᱨᱮᱱ ᱦᱚᱲ ᱠᱚ ᱥᱟᱵ ᱢᱮᱭᱟ᱾ ᱟᱪᱪᱷᱟ, ᱟᱨ ᱟᱢ ᱫᱚ ᱦᱟᱸᱜ ᱠᱚ ᱟᱲᱟᱜ ᱠᱟᱢᱟ᱾ ᱟᱢ ᱫᱚᱢ ᱩᱱᱤ ᱠᱟᱱ ᱜᱮᱭᱟ ᱥᱮ ᱡᱮ ᱨᱳᱰ ᱨᱮᱢ ᱛᱟᱹᱠᱤᱡ ᱞᱮᱫ ᱞᱤᱧ? ᱤᱧ ᱫᱚ ᱵᱟᱹᱧ ᱥᱚᱪ ᱟᱠᱟᱫ ᱛᱟᱦᱮᱱᱟ ᱡᱮ ᱟᱢ ᱦᱚᱸᱢ ᱠᱩᱢᱵᱽᱲᱩ ᱠᱟᱱᱟ᱾ समझ रहे हो? ᱢᱮᱱᱠᱷᱟᱱ ᱤᱧ ᱫᱚ ᱵᱟᱝ ᱠᱟᱹᱱᱟᱹᱧ᱾ ᱤᱧ ᱫᱚ ᱤᱠᱟᱹ ᱠᱟᱹᱧ ᱢᱮ, ᱤᱧ ᱫᱚ ᱛᱤᱦᱤᱧ ᱩᱛᱟᱹᱨᱤᱧ ᱦᱮᱡ ᱠᱟᱱᱟ ᱠᱩᱢᱵᱽᱲᱩ ᱫᱚ᱾ ᱟᱨᱮ ᱪᱮᱫ ᱮᱢ ᱵᱚᱛᱚᱨᱚᱜᱼᱟ, ᱱᱩᱭ ᱢᱟ ᱤᱧ ᱨᱮᱱ ᱜᱟᱛᱮ ᱠᱚᱲᱟ ᱠᱟᱱ ᱜᱮᱭᱟᱭ᱾ ᱦᱮᱸ, ᱤᱧ ᱦᱚᱸ ᱠᱩᱲᱵᱩ ᱠᱟᱱ ᱜᱤᱭᱟᱹᱧ᱾ ᱤᱧ ᱢᱟᱹᱧ ᱢᱮᱱᱮᱫ ᱱᱚᱣᱟ ᱚᱲᱟᱜ ᱨᱮ ᱢᱟᱹᱞᱤᱠ ᱜᱮ ᱦᱮᱡ ᱮᱱᱟᱭ᱾ ᱪᱮᱫ ᱠᱚᱵᱮᱱ ᱠᱩᱢᱵᱽᱲᱩ ᱠᱮᱫᱟ? ᱢᱟᱥᱮ ᱞᱟᱹᱭ ᱵᱮᱱ᱾ ᱟᱨᱮ ᱢᱤᱫᱴᱮᱡ ᱯᱩᱨᱟᱹ ᱵᱮᱥ ᱥᱟᱭᱨᱤᱧ ᱫᱤᱥᱟᱹᱣ ᱠᱟᱫᱟ, ᱞᱟᱹᱭ ᱟᱵᱮᱱ ᱠᱟᱹᱱᱟᱹᱧ, ᱦᱮᱸ? ᱱᱚᱣᱟ ᱫᱚ ᱠᱳᱭ ᱥᱟᱭᱨᱤ ᱟᱸᱡᱚᱢ ᱴᱟᱭᱤᱢ ᱠᱟᱱᱟ? ᱚᱲᱟᱜ ᱨᱮᱱ ᱦᱚᱲ ᱠᱚ ᱵᱟᱲᱟᱭ ᱛᱟᱹᱱᱤᱡ ᱞᱮᱠᱷᱟᱡ ᱛᱟᱦᱟᱸ ᱥᱮ? ᱥᱟᱭᱨᱤ ᱵᱟᱵᱮᱱ ᱟᱸᱡᱚᱢᱟ ᱵᱟᱝ, ᱱᱚᱣᱟ ᱚᱲᱟᱜ ᱨᱮᱱ ᱦᱚᱲᱤᱧ ᱦᱚᱦᱚ ᱟᱠᱚᱣᱟ᱾ ᱦᱮᱸ ᱢᱟ, ᱟᱪᱪᱷᱟ, ᱥᱟᱭᱨᱤ ᱟᱸᱡᱚᱢ ᱟᱹᱞᱤᱧ, ᱢᱟ, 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 ᱟᱸᱡᱚᱢ ᱢᱟ᱾ ᱟᱛᱳ ᱨᱮ ᱢᱤᱱᱟᱹᱧᱟ ᱵᱟᱫᱱᱟᱢ, ᱪᱮᱫᱟᱜ ᱥᱮ ᱤᱧ ᱫᱚ ᱠᱟᱹᱱᱟᱹᱧ ᱠᱩᱢᱵᱽᱲᱩ᱾ ᱟᱛᱳ ᱨᱮ ᱢᱤᱱᱟᱹᱧᱟ ᱵᱟᱫᱱᱟᱢ, ᱪᱮᱫᱟᱜ ᱥᱮ ᱤᱧ ᱫᱚ ᱠᱟᱹᱱᱟᱹᱧ ᱠᱩᱢᱵᱽᱲᱩ᱾ ᱱᱤᱛᱚᱜ ᱟᱢ ᱴᱷᱮᱡ ᱠᱚᱭᱚᱜ ᱦᱚᱧ ᱵᱟᱫᱱᱟᱢ, ᱪᱮᱫᱟᱜ ᱥᱮᱧ ᱢᱮᱱᱫᱟ ᱟᱢᱟᱜ ᱫᱤᱞ ᱠᱩᱢᱵᱽᱲᱩ᱾ समझ रहे हो? समझ रहे हो आप? समझ रहे हो ना? ᱱᱚᱣᱟ ᱜᱮ ᱥᱟᱭᱨᱤ ᱛᱟᱢ? ᱧᱮᱞ ᱫᱟᱢ ᱪᱟᱯᱟᱞ? ᱢᱮᱱᱠᱷᱟᱱ ᱟᱢ ᱢᱟ ᱪᱟᱯᱟᱞ ᱜᱮ ᱵᱟᱢ ᱦᱚᱨᱚᱜ ᱟᱠᱟᱫ᱾ ᱚᱠᱚᱭᱴᱟᱜ ᱭᱟ ᱚᱲᱟᱜ ᱨᱮᱯᱮ ᱵᱚᱞᱚ ᱟᱠᱟᱱᱟ ᱭᱟ? ᱟᱞᱮ ᱚᱲᱟᱜ ᱨᱮ? ᱦᱮᱸ?